ᱛᱤᱥ ᱦᱚᱸ ᱟᱵᱚᱣᱟᱜ ᱥᱚᱢᱟᱡᱽ, ᱟᱵᱚᱣᱟᱜ ᱥᱟᱶᱛᱟ ᱟᱹᱨᱤᱪᱟᱹᱞᱤ ᱩᱱᱟᱹᱜ ᱞᱟᱹᱲᱦᱟᱹᱭ ᱦᱩᱭ ᱵᱟᱫ ᱨᱮᱦᱚᱸ ᱵᱟᱝ ᱠᱚ, ᱥᱚᱢᱟᱡᱽ ᱨᱮᱭᱟᱜ ᱠᱟᱛᱷᱟ ᱵᱟᱠᱚ ᱟᱫ ᱞᱟᱜᱼᱟ, ᱵᱚᱸᱜᱟ ᱵᱟᱠᱷᱮᱲ ᱨᱮᱭᱟᱜ ᱠᱟᱛᱷᱟ ᱵᱟᱠᱚ ᱟᱫ ᱞᱟᱜᱼᱟ᱾ ᱟᱵᱚ ᱩᱱᱠᱩ ᱫᱚ ᱚᱠᱚᱭ ᱠᱚ ᱛᱟᱦᱮᱸ ᱠᱟᱱᱟ? ᱱᱚᱣᱟ ᱥᱟᱶᱛᱟ ᱨᱚᱯᱷᱟ ᱫᱚ ᱟᱵᱚ ᱢᱟᱹᱡᱷᱤ ᱦᱟᱲᱟᱢ, ᱢᱟᱹᱡᱷᱤ ᱜᱚᱢᱠᱮ, ᱯᱟᱨᱟᱱᱤᱠ ᱠᱚ, ᱜᱚᱰᱮᱛ ᱠᱚ, ᱯᱟᱨᱜᱟᱱᱟ ᱠᱚ ᱟᱨ ᱟᱵᱚ ᱫᱤᱥᱚᱢ ᱦᱚᱲ᱾ ᱡᱟᱦᱟᱸ ᱛᱤᱱᱟᱹᱜ ᱜᱮ ᱞᱟᱹᱲᱦᱟᱹᱭ ᱦᱩᱭᱟ, ᱡᱟᱦᱟᱸ ᱛᱤᱱᱟᱹᱜ ᱜᱮᱢ ᱥᱟᱹᱦᱤᱫᱟ, ᱢᱮᱱᱠᱷᱟᱱ ᱟᱵᱚᱣᱟᱜ ᱟᱪᱟᱨ ᱵᱤᱪᱟᱹᱨ ᱫᱚ ᱢᱟᱹᱡᱷᱤ ᱜᱚᱢᱠᱮ ᱜᱮ ᱟᱹᱭᱩᱨ ᱠᱟᱛᱮ ᱫᱚᱦᱚ ᱠᱮᱜᱼᱟᱭ᱾ ᱚᱱᱟ ᱯᱟᱨᱜᱟᱱᱟ ᱜᱚᱢᱠᱮ ᱜᱮ ᱥᱟᱢᱴᱟᱣ ᱠᱟᱛᱮ ᱮ ᱵᱟᱧᱪᱟᱣ ᱠᱮᱜᱼᱟ᱾ ᱚᱱᱟ ᱠᱷᱟᱹᱛᱤᱨ ᱛᱮ ᱦᱮᱢᱚᱱᱛ ᱥᱚᱨᱮᱱ ᱥᱚᱨᱠᱟᱨ ᱱᱚᱣᱟᱭ ᱴᱷᱟᱹᱣᱠᱟᱹ ᱠᱮᱜᱼᱟ, ᱱᱚᱣᱟ ᱥᱟᱶᱛᱟ ᱡᱩᱫᱤ ᱵᱟᱧᱪᱟᱣᱮᱜᱼᱟᱭ, ᱟᱹᱨᱤᱪᱟᱹᱞᱤ ᱡᱟᱦᱟᱸᱭ ᱵᱟᱧᱪᱟᱣᱮᱜᱼᱟ ᱢᱟᱹᱡᱷᱤ ᱦᱟᱲᱟᱢ, ᱩᱱᱤ ᱦᱟᱨ ᱟᱛᱳ ᱨᱮᱱ ᱢᱟᱹᱡᱷᱤ ᱦᱟᱲᱟᱢ ᱠᱚ ᱢᱚᱴᱚᱨ ᱥᱟᱭᱠᱮᱞ ᱮ ᱮᱢᱟ ᱠᱚᱣᱟ ᱛᱮᱦᱮᱧ ᱠᱷᱚᱱ᱾ ᱱᱚᱣᱟ ᱜᱮᱛᱚ ᱛᱮᱦᱮᱧ ᱡᱟᱦᱟᱸ ᱟᱵᱚᱣᱟᱜ ᱫᱚ ᱥᱟᱶᱛᱟ ᱨᱮ ᱟᱹᱨᱤᱪᱟᱹᱞᱤ ᱨᱮᱭᱟᱜ ᱠᱟᱛᱷᱟ ᱠᱟᱱᱟ᱾ ᱵᱟᱯᱞᱟ ᱦᱩᱭᱩᱜ, ᱵᱷᱟᱸᱰᱟᱱ ᱦᱩᱭᱩᱜ, ᱪᱷᱩᱛ ᱪᱷᱟᱹᱴᱭᱟᱹᱨ ᱦᱩᱭᱩᱜ, ᱵᱤᱱᱟᱹ ᱢᱟᱹᱡᱷᱤ ᱛᱮ ᱟᱵᱚᱣᱟᱜ ᱠᱟᱹᱢᱤ ᱫᱚ ᱵᱟᱭ ᱦᱩᱭᱩᱜᱼᱟ᱾ ᱡᱟᱦᱟᱸ ᱛᱤᱱᱟᱹᱜ ᱜᱮ ᱫᱷᱚᱱ ᱢᱮᱱᱟᱜ ᱛᱟᱢ, ᱵᱟᱢ ᱵᱟᱯᱞᱟ ᱫᱟᱲᱮᱭᱟᱜᱼᱟ ᱵᱤᱱᱟᱹ ᱢᱟᱹᱡᱷᱤ ᱢᱚᱬᱮ ᱦᱚᱲ ᱛᱮ᱾ ᱱᱚᱣᱟ ᱟᱵᱚᱣᱟᱜ ᱫᱚ ᱱᱤᱭᱚᱢ ᱠᱟᱱᱟ᱾ ᱚᱱᱟᱛᱮ ᱱᱚᱣᱟ ᱜᱮ ᱴᱷᱟᱹᱣᱠᱟᱹ ᱠᱮᱜᱼᱟᱭ, ᱱᱩᱱᱟᱹᱜ ᱨᱤᱞᱟᱹᱢᱟᱞᱟ ᱟᱵᱚᱣᱟᱜ ᱫᱚ ᱥᱟᱶᱛᱟ ᱨᱮᱭᱟᱜ ᱟᱹᱨᱤᱪᱟᱹᱞᱤ ᱵᱷᱟᱜᱽᱣᱟᱛᱮ ᱟᱵᱚ ᱦᱟᱯᱲᱟᱢ ᱠᱚ ᱛᱟᱦᱮᱸ ᱠᱟᱱᱟ᱾ ᱢᱮᱱᱠᱷᱟᱱ ᱱᱚᱣᱟ ᱥᱟᱶᱛᱟ ᱪᱮᱠᱟ ᱵᱟᱧᱪᱟᱜᱼᱟ, ᱟᱹᱨᱤᱪᱟᱹᱞᱤ ᱪᱮᱠᱟ ᱵᱟᱧᱪᱟᱜᱼᱟ, ᱟᱵᱚ ᱵᱷᱤᱛᱤᱨ ᱨᱮ ᱥᱟᱹᱜᱟᱹᱭ ᱯᱟᱹᱨᱤᱥ ᱪᱮᱠᱟ ᱵᱟᱧᱪᱟᱣ ᱛᱟᱦᱮᱱᱟ, ᱚᱱᱟ ᱠᱷᱟᱹᱛᱤᱨ ᱛᱮᱜᱮ ᱢᱟᱹᱡᱷᱤ ᱟᱠᱷᱲᱟ, ᱚᱱᱟ ᱠᱷᱟᱹᱛᱤᱨ ᱛᱮᱜᱮ ᱯᱟᱨᱜᱟᱱᱟ ᱩᱥᱩᱞ ᱯᱤᱸᱰᱟᱹ, ᱚᱱᱟ ᱠᱷᱟᱹᱛᱤᱨ ᱛᱮᱜᱮ ᱱᱚᱣᱟ ᱢᱚᱴᱚᱨ ᱥᱟᱭᱠᱮᱞ ᱫᱚ ᱮᱢ ᱠᱤᱱ ᱜᱚᱴᱟ ᱠᱮᱜᱼᱟ᱾ ᱦᱟᱨ ᱟᱛᱳ ᱨᱮ ᱟᱵᱚ ᱫᱚ ᱡᱚᱜᱽ ᱢᱟᱹᱡᱷᱤ ᱦᱚᱦᱚᱭᱟᱭ, ᱥᱟᱛᱮ ᱞᱟᱛᱟᱨ ᱨᱮ ᱫᱩᱲᱩᱵ ᱠᱟᱛᱮ ᱵᱚᱱ ᱵᱤᱪᱟᱹᱨᱟ᱾ ᱚᱱᱟᱛᱮ ᱯᱨᱚᱛᱮᱠ ᱟᱛᱳ ᱨᱮ ᱢᱟᱹᱡᱷᱤ ᱦᱟᱲᱟᱢ ᱚᱲᱟᱜ ᱵᱮᱱᱟᱜᱼᱟ, ᱯᱨᱚᱛᱮᱠ ᱟᱛᱳ ᱨᱮ ᱢᱟᱹᱡᱷᱤ ᱛᱷᱟᱱ ᱜᱚᱥᱟᱲᱮ ᱵᱮᱱᱟᱜᱼᱟ, ᱟᱨ ᱯᱨᱚᱛᱮᱠ ᱟᱛᱳ ᱨᱮᱭᱟᱜ ᱡᱟᱦᱮᱨ ᱛᱷᱟᱱ ᱜᱷᱮᱨᱟᱣᱟ, ᱱᱟᱭ ᱱᱟᱯᱟᱭ ᱛᱟᱦᱮᱱᱟ᱾ ᱟᱨ ᱥᱤᱧ ᱧᱤᱫᱟᱹ ᱚᱸᱰᱮ ᱦᱚᱸ ᱫᱟᱜ ᱛᱟᱦᱮᱱᱟ, ᱥᱤᱧ ᱧᱤᱫᱟᱹ ᱚᱸᱰᱮ ᱦᱚᱸ ᱵᱤᱡᱽᱞᱤ ᱵᱟᱹᱛᱤ ᱛᱟᱦᱮᱱᱟ᱾ ᱟᱵᱚᱣᱟᱜ ᱦᱚᱸ ᱡᱟᱦᱮᱨ ᱜᱟᱲ ᱫᱷᱚᱨᱚᱢ ᱛᱷᱟᱱ ᱱᱟᱯᱟᱭ ᱵᱚᱱ ᱥᱟᱡᱟᱣ ᱠᱟᱜᱼᱟ᱾ ᱡᱷᱟᱹᱞ ᱠᱷᱚᱱᱟᱜ ᱜᱮ ᱴᱷᱤᱠᱟᱹᱜᱼᱟ, ᱱᱚᱣᱟ ᱫᱚ ᱡᱟᱦᱮᱨ ᱜᱟᱲ ᱠᱟᱱ ᱛᱟᱠᱚᱣᱟ, ᱱᱚᱣᱟ ᱠᱚᱫᱚ ᱵᱚᱸᱜᱟ ᱛᱷᱟᱱ ᱠᱟᱱᱟ᱾ ᱚᱱᱟ ᱦᱚᱸᱭ ᱨᱤᱠᱟᱹ ᱠᱮᱜᱼᱟ᱾ ᱦᱟᱯᱲᱟᱢ ᱠᱚ ᱵᱟᱦᱟ ᱥᱚᱦᱨᱟᱭ ᱨᱮᱠᱚ ᱥᱮᱨᱮᱧ ᱟᱠᱟᱫᱼᱟ, ᱱᱚᱣᱟ ᱡᱤᱣᱤ ᱫᱚ ᱦᱚᱭ ᱡᱤᱣᱤ ᱦᱟᱥᱟ ᱦᱚᱲᱢᱚ, ᱱᱤᱛ ᱢᱮᱱᱟᱜ ᱢᱮ ᱵᱤᱱᱟᱹᱢ ᱵᱟᱹᱱᱩᱜ ᱢᱮ᱾ ᱢᱮᱱᱠᱷᱟᱱ ᱱᱚᱣᱟ ᱫᱷᱟᱹᱨᱛᱤ ᱨᱮ ᱡᱩᱫᱤ ᱱᱟᱯᱟᱭ ᱛᱮᱢ ᱛᱟᱦᱮᱱᱟ, ᱥᱩᱞᱩᱠ ᱛᱮᱢ ᱛᱟᱦᱮᱱᱟ, ᱤᱱᱟᱹᱠᱷᱟᱱ ᱯᱟᱹᱨᱣᱟᱹ ᱧᱩ ᱫᱚ ᱛᱤᱥ ᱦᱚᱸ ᱟᱞᱚᱢ ᱞᱟᱦᱟᱱᱛᱤᱜᱼᱟ, ᱵᱟᱠᱷᱟᱱ ᱱᱚᱣᱟ ᱫᱤᱥᱚᱢ ᱫᱚᱢ ᱢᱮᱴᱟᱣ ᱦᱚᱴᱚ ᱠᱟᱜᱼᱟ᱾ ᱱᱟ ᱠᱤᱲᱩ ᱠᱚᱪᱟ ᱦᱟᱴ ᱴᱟᱺᱰᱤ ᱨᱮ ᱥᱚᱢᱟᱨᱳᱦ ᱨᱮ ᱡᱟᱜᱮ ᱯᱮ ᱦᱮᱡ ᱥᱮᱴᱮᱨ ᱟᱠᱟᱱ ᱢᱟᱹᱡᱷᱤ ᱜᱚᱢᱠᱮ ᱠᱚ, ᱯᱟᱨᱟᱱᱤᱠ ᱠᱚ, ᱜᱚᱰᱮᱛ ᱠᱚ, ᱫᱮᱥ ᱯᱟᱨᱜᱟᱱᱟ, ᱯᱤᱲ ᱯᱟᱨᱜᱟᱱᱟ, ᱜᱷᱟᱴ ᱯᱟᱨᱜᱟᱱᱟ, ᱟᱨ ᱡᱟᱜᱮ ᱥᱩᱨ ᱥᱟᱺᱜᱤᱧ ᱠᱷᱚᱱ ᱯᱮ ᱥᱚᱦᱚᱨ ᱥᱮᱴᱮᱨ ᱟᱠᱟᱱ ᱟᱭᱳ ᱠᱚ, ᱵᱟᱵᱟ ᱠᱚ, ᱵᱚᱭᱦᱟ ᱠᱚ, ᱢᱤᱥᱮᱨᱟ ᱠᱚ, ᱟᱨ ᱟᱵᱚ ᱛᱟᱞᱟᱨᱮ ᱛᱮᱦᱮᱧ ᱥᱚᱦᱚᱨ ᱥᱮᱴᱮᱨ ᱟᱠᱟᱱᱮ ᱨᱟᱡᱽ ᱨᱤᱱᱤᱡ ᱟᱵᱚᱭᱤᱡ ᱡᱩᱣᱟᱹᱱ ᱢᱩᱠᱷᱭᱚᱢᱚᱱᱛᱨᱤ ᱠᱚᱨᱚᱢᱵᱤᱨ ᱦᱮᱢᱚᱱᱛ ᱥᱚᱨᱮᱱ ᱛᱟᱹᱠᱤᱱ, ᱡᱮ ᱱᱚᱣᱟ ᱡᱷᱟᱲᱠᱷᱚᱸᱰ ᱫᱤᱥᱚᱢ ᱨᱮ ᱟᱵᱚᱣᱟᱜ ᱛᱤᱨᱮ ᱡᱟᱦᱟᱸᱭ ᱫᱤᱥᱚᱢ ᱜᱩᱨᱩ ᱥᱤᱵᱩ ᱥᱚᱨᱮᱱ ᱟᱹᱛᱩ ᱟᱹᱛᱩ, ᱟᱹᱛᱩ ᱟᱹᱛᱩ ᱮᱵᱷᱮᱱ ᱞᱮᱫ ᱵᱚᱱ, ᱡᱷᱟᱲᱠᱷᱚᱸᱰ ᱟᱱᱫᱳᱞᱚᱱᱮ ᱟᱹᱭᱩᱨ ᱞᱮᱫ ᱵᱚᱱ, ᱩᱱᱤ ᱜᱮ ᱫᱤᱥᱚᱢ ᱜᱩᱨᱩ ᱥᱤᱵᱩ ᱤᱡ ᱜᱮ ᱛᱟᱞᱟ ᱠᱚᱲᱟ ᱦᱚᱯᱚᱱ ᱦᱮᱢᱚᱱᱛ ᱥᱚᱨᱮᱱ ᱛᱮᱦᱮᱧ ᱫᱚ ᱡᱷᱟᱲᱠᱷᱚᱸᱰ ᱫᱤᱥᱚᱢ ᱨᱮᱭᱟᱜ ᱨᱟᱡᱽ ᱨᱮ ᱥᱮᱬᱟ ᱢᱟᱹᱪᱤ ᱨᱮᱵᱚᱱ ᱫᱩᱲᱩᱵ ᱠᱮᱫᱮᱭᱟ ᱢᱩᱠᱷᱭᱚᱢᱚᱱᱛᱨᱤ ᱨᱩᱯ ᱛᱮ᱾ ᱱᱤᱛᱚᱝ ᱫᱚ ᱟᱵᱚᱣᱟᱜ ᱛᱤᱨᱮ ᱟᱹᱭᱫᱟᱹᱨᱤ ᱢᱮᱱᱟᱜᱼᱟ, ᱠᱟᱹᱱᱩᱱ ᱵᱮᱱᱟᱣ ᱨᱮᱭᱟᱜ ᱦᱚᱸ ᱫᱟᱲᱮ ᱢᱮᱱᱟᱜᱼᱟ᱾ ᱟᱨ ᱱᱚᱣᱟ ᱥᱟᱶᱛᱟ, ᱱᱚᱣᱟ ᱟᱵᱚᱣᱟᱜ ᱨᱟᱭᱨᱤᱛ, ᱱᱚᱣᱟ ᱟᱵᱚᱣᱟᱜ ᱡᱟᱱᱟᱢ ᱟᱭᱳ ᱟᱲᱟᱝ ᱱᱚᱣᱟ ᱫᱷᱟᱹᱨᱛᱤ ᱨᱮ ᱪᱮᱫ ᱞᱮᱠᱟᱨᱮ ᱯᱟᱥᱱᱟᱣ ᱠᱟᱛᱮ ᱵᱚᱱ ᱥᱟᱢᱴᱟᱣ ᱫᱚᱦᱚᱭᱟ, ᱱᱚᱣᱟ ᱜᱮ ᱠᱟᱹᱢᱤ ᱦᱚᱨᱟ ᱠᱤᱱ ᱮᱦᱚᱵ ᱠᱮᱜᱼᱟ᱾ ᱟᱵᱚ ᱫᱚ ᱥᱮᱫᱟᱭ 1600, 1700, 1800, ᱦᱟᱨ ᱥᱚᱢᱚᱭ ᱟᱵᱚ ᱫᱚ ᱤᱛᱤᱦᱟᱥ ᱢᱮᱱᱟᱜᱼᱟ, ᱱᱟᱜᱟᱢ ᱢᱮᱱᱟᱜᱼᱟ᱾ ᱛᱤᱞᱠᱟᱹ ᱢᱟᱹᱡᱷᱤ ᱠᱷᱚᱱ ᱥᱤᱫᱩ ᱠᱟᱹᱱᱦᱩ, ᱪᱟᱸᱫᱽ ᱵᱷᱟᱭᱨᱳ, ᱵᱤᱨᱥᱟ ᱢᱩᱱᱰᱟ, ᱯᱷᱩᱞᱳ ᱡᱷᱟᱱᱳ, ᱪᱟᱸᱫᱽ ᱵᱷᱟᱭᱨᱳ, ᱥᱮᱠᱷ ᱵᱷᱤᱠᱟᱨᱤ, ᱚᱱᱠᱟ ᱟᱹᱰᱤᱜᱟᱱ ᱯᱚᱴᱚ ᱦᱚᱸ ᱟᱹᱰᱤᱜᱟᱱ ᱚᱱᱠᱟ ᱠᱚ ᱥᱚᱢᱚᱭ ᱥᱚᱢᱚᱭ ᱨᱮᱠᱚ ᱞᱟᱹᱲᱦᱟᱹᱭ ᱟᱠᱟᱱᱟ ᱱᱚᱣᱟ ᱫᱷᱟᱹᱨᱛᱤ ᱠᱷᱟᱹᱛᱤᱨ ᱛᱮ᱾ ᱚᱱᱟᱛᱮ ᱛᱤᱥ ᱦᱚᱸ ᱟᱵᱚᱣᱟᱜ ᱥᱚᱢᱟᱡᱽ, ᱟᱵᱚᱣᱟᱜ ᱥᱟᱶᱛᱟ ᱟᱹᱨᱤᱪᱟᱹᱞᱤ ᱩᱱᱟᱹᱜ ᱞᱟᱹᱲᱦᱟᱹᱭ ᱦᱩᱭ ᱵᱟᱫ ᱨᱮᱦᱚᱸ ᱵᱟᱝ ᱠᱚ, ᱥᱚᱢᱟᱡᱽ ᱨᱮᱭᱟᱜ ᱠᱟᱛᱷᱟ ᱵᱟᱠᱚ ᱟᱫ ᱞᱟᱜᱼᱟ, ᱵᱚᱸᱜᱟ ᱵᱟᱠᱷᱮᱲ ᱨᱮᱭᱟᱜ ᱠᱟᱛᱷᱟ ᱵᱟᱠᱚ ᱟᱫ ᱞᱟᱜᱼᱟ᱾ ᱟᱵᱚ ᱩᱱᱠᱩ ᱫᱚ ᱚᱠᱚᱭ ᱠᱚ ᱛᱟᱦᱮᱸ ᱠᱟᱱᱟ? ᱱᱚᱣᱟ ᱥᱟᱶᱛᱟ ᱨᱚᱯᱷᱟ ᱫᱚ ᱟᱵᱚ ᱢᱟᱹᱡᱷᱤ ᱦᱟᱲᱟᱢ, ᱢᱟᱹᱡᱷᱤ ᱜᱚᱢᱠᱮ, ᱯᱟᱨᱟᱱᱤᱠ ᱠᱚ, ᱜᱚᱰᱮᱛ ᱠᱚ, ᱯᱟᱨᱜᱟᱱᱟ ᱠᱚ ᱟᱨ ᱟᱵᱚ ᱫᱤᱥᱚᱢ ᱦᱚᱲ᱾ ᱡᱟᱦᱟᱸ ᱛᱤᱱᱟᱹᱜ ᱜᱮ ᱞᱟᱹᱲᱦᱟᱹᱭ ᱦᱩᱭᱟ, ᱡᱟᱦᱟᱸ ᱛᱤᱱᱟᱹᱜ ᱜᱮᱢ ᱥᱟᱹᱦᱤᱫᱟ, ᱢᱮᱱᱠᱷᱟᱱ ᱟᱵᱚᱣᱟᱜ ᱟᱪᱟᱨ ᱵᱤᱪᱟᱹᱨ ᱫᱚ ᱢᱟᱹᱡᱷᱤ ᱜᱚᱢᱠᱮ ᱜᱮ ᱟᱹᱭᱩᱨ ᱠᱟᱛᱮ ᱫᱚᱦᱚ ᱠᱮᱜᱼᱟᱭ᱾ ᱚᱱᱟ ᱯᱟᱨᱜᱟᱱᱟ ᱜᱚᱢᱠᱮ ᱜᱮ ᱥᱟᱢᱴᱟᱣ ᱠᱟᱛᱮ ᱮ ᱵᱟᱧᱪᱟᱣ ᱠᱮᱜᱼᱟ᱾ ᱚᱱᱟ ᱠᱷᱟᱹᱛᱤᱨ ᱛᱮ ᱦᱮᱢᱚᱱᱛ ᱥᱚᱨᱮᱱ ᱥᱚᱨᱠᱟᱨ ᱱᱚᱣᱟᱭ ᱴᱷᱟᱹᱣᱠᱟᱹ ᱠᱮᱜᱼᱟ, ᱱᱚᱣᱟ ᱥᱟᱶᱛᱟ ᱡᱩᱫᱤ ᱵᱟᱧᱪᱟᱣᱮᱜᱼᱟᱭ, ᱟᱹᱨᱤᱪᱟᱹᱞᱤ ᱡᱟᱦᱟᱸᱭ ᱵᱟᱧᱪᱟᱣᱮᱜᱼᱟ ᱢᱟᱹᱡᱷᱤ ᱦᱟᱲᱟᱢ, ᱩᱱᱤ ᱦᱟᱨ ᱟᱛᱳ ᱨᱮᱱ ᱢᱟᱹᱡᱷᱤ ᱦᱟᱲᱟᱢ ᱠᱚ ᱢᱚᱴᱚᱨ ᱥᱟᱭᱠᱮᱞ ᱮ ᱮᱢᱟ ᱠᱚᱣᱟ ᱛᱮᱦᱮᱧ ᱠᱷᱚᱱ᱾ ᱱᱚᱣᱟ ᱜᱮᱛᱚ ᱛᱮᱦᱮᱧ ᱡᱟᱦᱟᱸ ᱟᱵᱚᱣᱟᱜ ᱫᱚ ᱥᱟᱶᱛᱟ ᱨᱮᱭᱟᱜ ᱟᱹᱨᱤᱪᱟᱹᱞᱤ ᱨᱮᱭᱟᱜ ᱠᱟᱛᱷᱟ ᱠᱟᱱᱟ᱾ ᱵᱟᱯᱞᱟ ᱦᱩᱭᱩᱜ, ᱵᱷᱟᱸᱰᱟᱱ ᱦᱩᱭᱩᱜ, ᱪᱷᱩᱛ ᱪᱷᱟᱹᱴᱭᱟᱹᱨ ᱦᱩᱭᱩᱜ, ᱵᱤᱱᱟᱹ ᱢᱟᱹᱡᱷᱤ ᱛᱮ ᱟᱵᱚᱣᱟᱜ ᱠᱟᱹᱢᱤ ᱫᱚ ᱵᱟᱭ ᱦᱩᱭᱩᱜᱼᱟ᱾ ᱡᱟᱦᱟᱸ ᱛᱤᱱᱟᱹᱜ ᱜᱮ ᱫᱷᱚᱱ ᱢᱮᱱᱟᱜ ᱛᱟᱢ, ᱵᱟᱢ ᱵᱟᱯᱞᱟ ᱫᱟᱲᱮᱭᱟᱜᱼᱟ ᱵᱤᱱᱟᱹ ᱢᱟᱹᱡᱷᱤ ᱢᱚᱬᱮ ᱦᱚᱲ ᱛᱮ᱾ ᱱᱚᱣᱟ ᱟᱵᱚᱣᱟᱜ ᱫᱚ ᱱᱤᱭᱚᱢ ᱠᱟᱱᱟ᱾ ᱚᱱᱟᱛᱮ ᱱᱚᱣᱟ ᱜᱮ ᱴᱷᱟᱹᱣᱠᱟᱹ ᱠᱮᱜᱼᱟᱭ, ᱱᱩᱱᱟᱹᱜ ᱨᱤᱞᱟᱹᱢᱟᱞᱟ ᱟᱵᱚᱣᱟᱜ ᱫᱚ ᱥᱟᱶᱛᱟ ᱨᱮᱭᱟᱜ ᱟᱹᱨᱤᱪᱟᱹᱞᱤ ᱵᱷᱟᱜᱽᱣᱟ ᱛᱮ ᱟᱵᱚ ᱦᱟᱯᱲᱟᱢ ᱠᱚ ᱛᱟᱦᱮᱸ ᱠᱟᱱᱟ, ᱢᱮᱱᱠᱷᱟᱱ ᱱᱚᱣᱟ ᱥᱟᱶᱛᱟ ᱪᱮᱠᱟ ᱵᱟᱧᱪᱟᱜᱼᱟ, ᱟᱹᱨᱤᱪᱟᱹᱞᱤ ᱪᱮᱠᱟ ᱵᱟᱧᱪᱟᱜᱼᱟ, ᱟᱵᱚ ᱵᱷᱤᱛᱤᱨ ᱨᱮ ᱥᱟᱹᱜᱟᱹᱭ ᱯᱟᱹᱨᱤᱥ ᱪᱮᱠᱟ ᱵᱟᱧᱪᱟᱣ ᱛᱟᱦᱮᱱᱟ, ᱚᱱᱟ ᱠᱷᱟᱹᱛᱤᱨ ᱛᱮᱜᱮ ᱢᱟᱹᱡᱷᱤ ᱟᱠᱷᱲᱟ, ᱚᱱᱟ ᱠᱷᱟᱹᱛᱤᱨ ᱛᱮᱜᱮ ᱯᱟᱨᱜᱟᱱᱟ ᱩᱥᱩᱞ ᱯᱤᱸᱰᱟᱹ, ᱚᱱᱟ ᱠᱷᱟᱹᱛᱤᱨ ᱛᱮᱜᱮ ᱱᱚᱣᱟ ᱢᱚᱴᱚᱨ ᱥᱟᱭᱠᱮᱞ ᱫᱚ ᱮᱢ ᱠᱤᱱ ᱜᱚᱴᱟ ᱠᱮᱜᱼᱟ ᱦᱮᱢᱚᱱᱛ ᱥᱚᱨᱮᱱ ᱛᱤᱠᱤᱱ᱾ ᱟᱨ ᱚᱱᱟ ᱵᱟᱫ ᱨᱮ ᱦᱟᱨ ᱟᱛᱳ ᱨᱮ ᱟᱵᱚ ᱫᱚ ᱡᱚᱜᱽ ᱢᱟᱹᱡᱷᱤ ᱦᱚᱦᱚᱭᱟᱭ, ᱥᱟᱛᱮ ᱞᱟᱛᱟᱨ ᱨᱮ ᱫᱩᱲᱩᱵ ᱠᱟᱛᱮ ᱵᱚᱱ ᱵᱤᱪᱟᱹᱨᱟ᱾ ᱚᱱᱟᱛᱮ ᱯᱨᱚᱛᱮᱠ ᱟᱛᱳ ᱨᱮ ᱢᱟᱹᱡᱷᱤ ᱦᱟᱲᱟᱢ ᱚᱲᱟᱜ ᱵᱮᱱᱟᱜᱼᱟ, ᱯᱨᱚᱛᱮᱠ ᱟᱛᱳ ᱨᱮ ᱢᱟᱹᱡᱷᱤ ᱛᱷᱟᱱ ᱜᱚᱥᱟᱲᱮ ᱵᱮᱱᱟᱜᱼᱟ, ᱟᱨ ᱯᱨᱚᱛᱮᱠ ᱟᱛᱳ ᱨᱮᱭᱟᱜ ᱡᱟᱦᱮᱨ ᱛᱷᱟᱱ ᱜᱷᱮᱨᱟᱣᱜᱼᱟ, ᱱᱟᱭ ᱱᱟᱯᱟᱭ ᱛᱟᱦᱮᱱᱟ, ᱟᱨ ᱥᱤᱧ ᱧᱤᱫᱟᱹ ᱚᱸᱰᱮ ᱦᱚᱸ ᱫᱟᱜ ᱛᱟᱦᱮᱱᱟ, ᱥᱤᱧ ᱧᱤᱫᱟᱹ ᱚᱸᱰᱮ ᱦᱚᱸ ᱵᱤᱡᱽᱞᱤ ᱵᱟᱹᱛᱤ ᱛᱟᱦᱮᱱᱟ᱾ ᱟᱵᱚᱣᱟᱜ ᱦᱚᱸ ᱡᱟᱦᱮᱨ ᱜᱟᱲ ᱫᱷᱚᱨᱚᱢ ᱛᱷᱟᱱ ᱱᱟᱯᱟᱭ ᱵᱚᱱ ᱥᱟᱡᱟᱣ ᱠᱟᱜᱼᱟ᱾ ᱡᱷᱟᱹᱞ ᱠᱷᱚᱱᱟᱜ ᱜᱮ ᱴᱷᱤᱠᱟᱹᱜᱼᱟ, ᱱᱚᱣᱟ ᱫᱚ ᱡᱟᱦᱮᱨ ᱜᱟᱲ ᱠᱟᱱ ᱛᱟᱠᱚᱣᱟ, ᱱᱚᱣᱟ ᱠᱚᱫᱚ ᱵᱚᱸᱜᱟ ᱛᱷᱟᱱ ᱠᱟᱱᱟ, ᱚᱱᱟ ᱦᱚᱸᱭ ᱨᱤᱠᱟᱹ ᱠᱮᱜᱼᱟ᱾ ᱚᱱᱟᱛᱮ ᱵᱚᱭᱦᱟ ᱠᱚ, ᱛᱮᱦᱮᱧ ᱫᱚ ᱟᱵᱚᱣᱟᱜ ᱫᱚ ᱱᱚᱣᱟ ᱨᱟᱡᱽ ᱟᱵᱚᱣᱟᱜ ᱛᱤᱨᱮ ᱦᱮᱡ ᱟᱠᱟᱱᱟ 18-20 ᱥᱟᱞ ᱵᱟᱫ᱾ ᱚᱱᱟᱛᱮ ᱱᱚᱣᱟ ᱦᱩᱫᱤᱥ ᱠᱮᱜᱼᱟᱭ, ᱡᱷᱟᱲᱠᱷᱚᱸᱰ ᱫᱤᱥᱚᱢ ᱫᱚ ᱟᱹᱰᱤ ᱠᱤᱥᱟᱹᱬ ᱫᱤᱥᱚᱢ ᱠᱟᱱᱟ᱾ ᱱᱚᱣᱟ ᱫᱤᱥᱚᱢ ᱨᱮᱜᱮ ᱥᱚᱱᱟ ᱨᱮᱭᱟᱜ ᱠᱷᱟᱫᱟᱱ, ᱱᱚᱣᱟ ᱫᱤᱥᱚᱢ ᱨᱮᱜᱮ ᱵᱟᱹᱨᱩᱫ ᱨᱮᱭᱟᱜ ᱠᱟᱹᱨᱠᱷᱟᱱᱟ, ᱱᱚᱣᱟ ᱫᱤᱥᱚᱢ ᱨᱮᱜᱮ ᱢᱮᱲᱦᱮᱫ ᱫᱷᱤᱨᱤ, ᱱᱚᱣᱟ ᱫᱤᱥᱚᱢ ᱨᱮᱜᱮ ᱠᱚᱭᱞᱟ, ᱱᱚᱣᱟ ᱫᱤᱥᱚᱢ ᱨᱮᱜᱮ ᱥᱟᱨᱱᱟ ᱵᱤᱨ ᱦᱚᱸ ᱢᱮᱱᱟᱜᱼᱟ᱾ ᱢᱮᱱᱠᱷᱟᱱ ᱱᱚᱰᱮᱱ ᱠᱚ ᱟᱹᱫᱤᱵᱟᱹᱥᱤ, ᱱᱚᱰᱮᱱ ᱠᱚ ᱢᱩᱞᱵᱟᱥᱤ ᱫᱷᱚᱱ ᱠᱷᱚᱱᱟᱜ ᱟᱹᱰᱤ ᱥᱟᱦᱟ ᱨᱮᱠᱚ ᱛᱤᱸᱜᱩ ᱦᱚᱪᱚ ᱟᱠᱟᱫ ᱵᱚᱱᱟ᱾ ᱚᱱᱟᱛᱮ ᱜᱚᱴᱟ ᱠᱮᱜᱼᱟᱭ, ᱱᱩᱱᱟᱹᱜ ᱠᱤᱥᱟᱹᱬ ᱫᱤᱥᱚᱢ ᱨᱮ ᱟᱞᱮ ᱫᱚᱞᱮ ᱡᱚᱱᱢᱚ ᱟᱠᱟᱱᱟ᱾ ᱵᱩᱨᱩ ᱵᱷᱤᱛᱤᱨ ᱨᱮᱦᱚᱸ ᱟᱹᱛᱩ ᱛᱟᱞᱮ ᱢᱮᱱᱟᱜᱼᱟ, ᱵᱩᱨᱩ ᱞᱟᱛᱟᱨ ᱨᱮᱦᱚᱸ ᱢᱮᱱᱟᱜᱼᱟ᱾ ᱟᱨ ᱟᱵᱚᱣᱟᱜ ᱫᱚ ᱡᱟᱦᱟᱸ ᱞᱮᱠᱟ ᱫᱤᱥᱚᱢ ᱞᱟᱦᱟᱱᱛᱤᱭᱮᱱᱟ, ᱢᱮᱱᱠᱷᱟᱱ ᱡᱷᱟᱲᱠᱷᱚᱸᱰ ᱫᱤᱥᱚᱢ ᱨᱮᱱᱟᱜ ᱟᱹᱫᱤᱵᱟᱹᱥᱤ ᱢᱩᱞᱵᱟᱥᱤ ᱵᱟᱠᱚ ᱞᱟᱦᱟᱱᱛᱤ ᱞᱮᱱᱟ᱾ ᱚᱱᱟ ᱞᱟᱹᱜᱤᱫ ᱛᱮ ᱡᱟᱦᱟᱸ ᱠᱟᱹᱱᱩᱱ ᱢᱟᱲᱟᱝ ᱛᱟᱦᱮᱸ ᱠᱟᱱᱟ ᱯᱮᱱᱥᱚᱱ ᱨᱮᱭᱟᱜ, ᱚᱱᱟ ᱵᱚᱫᱚᱞ ᱠᱟᱛᱮ ᱠᱟᱹᱱᱩᱱᱮ ᱵᱮᱱᱟᱣ ᱠᱮᱜᱼᱟ᱾ ᱱᱚᱰᱮ ᱫᱚ ᱟᱹᱛᱩ ᱵᱷᱤᱛᱤᱨ ᱨᱮ, ᱪᱟᱦᱮ ᱵᱩᱨᱩ ᱵᱷᱤᱛᱤᱨ ᱨᱮ ᱟᱹᱛᱩ ᱛᱟᱦᱮᱱ, ᱪᱟᱦᱮ ᱵᱩᱨᱩ ᱞᱟᱛᱟᱨ ᱨᱮ ᱪᱮ ᱱᱟᱹᱭ ᱜᱟᱰᱟ ᱟᱲᱮ ᱨᱮ ᱛᱟᱦᱮᱱ ᱟᱹᱛᱩ, ᱡᱚᱛᱚ ᱟᱹᱛᱩ ᱨᱮ ᱱᱚᱰᱮᱱ ᱠᱚ ᱰᱤᱥᱤ, ᱱᱚᱰᱮᱱ ᱠᱚ ᱰᱤᱰᱤᱥᱤ, ᱵᱤᱰᱤᱳ, ᱮᱥᱰᱤᱳ, ᱥᱤᱳ, ᱡᱚᱛᱚ ᱫᱚ ᱵᱷᱮᱡᱟ ᱠᱮᱫ ᱠᱚᱣᱟ᱾ ᱟᱨ ᱡᱟᱦᱟᱸ ᱛᱤᱱᱟᱹᱜ ᱜᱮ 60 ᱥᱟᱞ ᱦᱮᱡ ᱟᱠᱟᱱᱟ ᱠᱚ, ᱟᱵᱚ ᱡᱟᱦᱟᱸ ᱨᱮᱸᱜᱮᱡ ᱚᱨᱮᱡ ᱥᱟᱱᱟᱢ ᱠᱚ ᱯᱮᱱᱥᱚᱱ ᱠᱚ ᱧᱟᱢᱟ, ᱵᱞᱚᱠ ᱦᱚᱸ ᱪᱟᱞᱟᱜ ᱵᱟᱭ ᱦᱩᱭᱩᱜᱼᱟ, ᱫᱚᱨᱠᱷᱟᱥ ᱢᱮ ᱟᱨ ᱢᱤᱫ ᱫᱤᱱ ᱨᱮᱜᱮ ᱯᱮᱱᱥᱚᱱ ᱮᱢ ᱧᱟᱢᱟ᱾ ᱱᱚᱣᱟ ᱫᱚ ᱵᱷᱟᱨᱚᱛ ᱫᱤᱥᱚᱢ ᱛᱟᱞᱟᱨᱮ ᱡᱷᱟᱲᱠᱷᱚᱸᱰ ᱨᱟᱡᱽ ᱨᱤᱱᱤᱡ ᱱᱩᱭ ᱠᱚᱨᱚᱢᱵᱤᱨ ᱢᱩᱠᱷᱭᱚᱢᱚᱱᱛᱨᱤ ᱦᱮᱢᱚᱱᱛ ᱥᱚᱨᱮᱱ ᱜᱮ ᱠᱟᱹᱢᱤ ᱟᱠᱟᱫᱼᱟᱭ᱾ ᱵᱷᱟᱨᱚᱛ ᱫᱤᱥᱚᱢ ᱨᱮ ᱱᱚᱝᱠᱟ ᱠᱟᱹᱢᱤ ᱫᱚ ᱚᱠᱚᱭ ᱦᱚᱸ ᱵᱟᱠᱚ ᱠᱟᱹᱢᱤ ᱟᱠᱟᱫᱼᱟ᱾ ᱚᱱᱟᱛᱮ ᱛᱮᱦᱮᱧ ᱞᱤᱧ ᱢᱮᱛᱟ ᱯᱮᱭᱟ, ᱱᱚᱣᱟ ᱥᱟᱶᱛᱟ ᱨᱮᱭᱟᱜ ᱟᱹᱨᱤᱪᱟᱹᱞᱤ, ᱟᱵᱚᱣᱟᱜ ᱡᱟᱱᱟᱢ ᱨᱮᱭᱟᱜ ᱟᱭᱳ ᱨᱮᱭᱟᱜ ᱟᱲᱟᱝ, ᱚᱞ ᱪᱤᱠᱤ, ᱚᱱᱟ ᱞᱟᱦᱟᱱᱛᱤ ᱞᱟᱹᱜᱤᱫ ᱦᱚᱸ ᱥᱟᱱᱟᱢᱟᱜ ᱠᱤᱱ ᱠᱩᱨᱩᱢᱩᱴᱩ ᱟᱠᱟᱫ᱾ ᱢᱮᱱᱠᱷᱟᱱ ᱪᱤᱠᱟᱹᱭᱟᱢ, ᱥᱚᱨᱠᱟᱨ ᱵᱮᱱᱟᱣ ᱠᱟᱛᱮ 2 ᱥᱟᱞ ᱢᱟ ᱠᱳᱨᱳᱱᱟ ᱨᱮ ᱱᱚᱝᱠᱟ ᱵᱟᱵᱚᱱ ᱧᱟᱯᱟᱢ ᱞᱮᱱᱟ, 1.5 ᱥᱟᱞ ᱨᱮᱜᱮ ᱟᱭᱢᱟ ᱠᱟᱹᱢᱤ ᱠᱤᱱ ᱠᱟᱹᱢᱤ ᱟᱠᱟᱫᱼᱟ᱾ ᱟᱵᱚ ᱜᱤᱫᱟᱹᱨ ᱯᱤᱫᱟᱹᱨ, ᱟᱵᱚ ᱦᱚᱱ ᱜᱟᱲᱟ ᱵᱮᱥ ᱠᱚ ᱚᱞ ᱯᱟᱲᱦᱟᱜ ᱢᱟ, ᱚᱱᱟᱛᱮ ᱥᱢᱟᱨᱴ ᱢᱚᱰᱮᱞ ᱥᱠᱩᱞ ᱠᱚ ᱵᱮᱱᱟᱣ ᱠᱮᱜᱼᱟ᱾ ᱵᱟᱡᱟᱨ ᱨᱮᱭᱟᱜ ᱡᱟᱦᱟᱸ ᱱᱤᱡᱮ ᱥᱠᱩᱞ ᱠᱷᱚᱱᱟᱜ ᱵᱮᱥ ᱟᱹᱛᱩ ᱫᱤᱥᱚᱢ ᱥᱠᱩᱞ ᱨᱮ ᱯᱟᱲᱦᱟᱣ ᱦᱩᱭᱩᱜᱼᱟ, ᱟᱨ ᱟᱵᱚ ᱜᱤᱫᱽᱨᱟᱹ ᱵᱮᱥ ᱚᱞ ᱯᱟᱲᱦᱟᱣ ᱠᱟᱛᱮ ᱱᱚᱣᱟ ᱫᱤᱥᱚᱢ ᱨᱮ ᱢᱤᱫ ᱫᱤᱱ ᱦᱤᱞᱳᱜ ᱨᱟᱡᱽ ᱠᱚ ᱪᱟᱞᱟᱣᱟ᱾ ᱱᱚᱣᱟ ᱫᱤᱥᱚᱢ ᱨᱮ ᱢᱤᱫ ᱫᱤᱱ ᱦᱤᱞᱳᱜ ᱩᱱᱠᱩ ᱰᱤᱥᱤ, ᱮᱥᱯᱤ, ᱫᱟᱨᱚᱜᱟ, ᱰᱤᱥᱤ, ᱥᱟᱱᱟᱢᱤᱡ ᱠᱚ ᱵᱮᱱᱟᱜᱼᱟ, ᱵᱤᱰᱤᱳ ᱦᱚᱸᱠᱚ ᱵᱮᱱᱟᱜᱼᱟ, ᱥᱤᱳ ᱦᱚᱸᱠᱚ ᱵᱮᱱᱟᱜᱼᱟ, ᱯᱩᱞᱤᱥ ᱦᱚᱸᱠᱚ ᱵᱮᱱᱟᱜᱼᱟ᱾ ᱚᱱᱟᱛᱮ ᱥᱟᱱᱟᱢᱟᱜ ᱫᱤᱥᱟᱹ ᱦᱩᱫᱤᱥ ᱠᱟᱛᱮ ᱚᱞᱚᱜ ᱯᱟᱲᱦᱟᱣ ᱨᱮ ᱫᱷᱮᱭᱟᱱᱮ ᱮᱢ ᱠᱮᱜᱼᱟ ᱡᱮ ᱟᱞᱮ ᱨᱤᱱ ᱜᱤᱫᱽᱨᱟᱹ ᱵᱤᱫᱮᱥ ᱨᱮᱦᱚᱧ ᱯᱟᱲᱦᱟᱣ ᱦᱚᱪᱚ ᱠᱚᱣᱟ ᱟᱨ ᱵᱮᱥᱤᱧ ᱯᱟᱲᱦᱟᱣ ᱦᱚᱪᱚ ᱠᱚᱣᱟ ᱯᱷᱨᱤ ᱛᱮ, ᱟᱨ ᱱᱚᱣᱟ ᱫᱤᱥᱚᱢ ᱨᱮ ᱦᱮᱡ ᱠᱟᱛᱮ ᱢᱤᱫ ᱫᱤᱱ ᱱᱚᱣᱟ ᱠᱤᱥᱟᱹᱬ ᱫᱤᱥᱚᱢ ᱨᱮ ᱟᱵᱚᱣᱟᱜ ᱟᱹᱨᱤᱪᱟᱹᱞᱤ ᱦᱚᱸᱠᱚ ᱵᱟᱧᱪᱟᱣᱟ, ᱟᱵᱚ ᱦᱚᱸᱠᱚ ᱞᱟᱦᱟᱱᱛᱤ ᱵᱚᱱᱟ᱾ ᱱᱚᱣᱟ ᱫᱚ ᱚᱠᱚᱭ ᱦᱚᱸ 20 ᱥᱟᱞ ᱨᱮ ᱚᱠᱚᱭ ᱦᱚᱸ ᱱᱚᱣᱟ ᱫᱚ ᱵᱟᱠᱚ ᱫᱤᱥᱟᱹ ᱞᱟᱜᱼᱟ᱾ ᱱᱚᱣᱟ ᱫᱚ ᱟᱵᱚ ᱦᱮᱢᱚᱱᱛ ᱥᱚᱨᱮᱱ ᱜᱮ ᱱᱚᱣᱟ ᱫᱚ ᱫᱤᱥᱟᱹ ᱠᱮᱜᱼᱟ᱾ ᱱᱚᱣᱟ ᱫᱤᱥᱚᱢ ᱨᱮᱫᱚ ᱵᱤᱱᱟᱹ ᱚᱞ ᱯᱟᱲᱦᱟᱣ ᱛᱮᱫᱚ ᱵᱟᱢ ᱛᱟᱦᱮᱸ ᱫᱟᱲᱮᱭᱟᱜᱼᱟ, ᱟᱹᱭᱫᱟᱹᱨᱤ ᱦᱚᱸ ᱵᱟᱢ ᱪᱟᱞᱟᱣ ᱫᱟᱲᱮᱭᱟᱜᱼᱟ᱾ ᱚᱱᱟᱛᱮ ᱥᱟᱱᱟᱢ ᱵᱚᱭᱦᱟ ᱢᱤᱥᱤ ᱠᱚᱴᱷᱮᱱ ᱟᱹᱞᱤᱧᱟᱜ ᱟᱨᱫᱟᱥ, ᱟᱹᱠᱤᱱ ᱴᱷᱮᱱ ᱦᱚᱸ ᱟᱨᱚ ᱱᱟᱯᱟᱭ ᱱᱟᱯᱟᱭ ᱠᱟᱛᱷᱟ ᱵᱮᱱ ᱟᱸᱡᱚᱢᱟ᱾ ᱢᱮᱱᱠᱷᱟᱱ ᱱᱚᱣᱟ ᱫᱚ ᱟᱹᱰᱤ ᱫᱤᱱ ᱵᱟᱫ ᱡᱷᱟᱲᱠᱷᱚᱸᱰ ᱫᱤᱥᱚᱢ ᱨᱮ ᱟᱵᱚᱣᱟᱜ ᱟᱹᱭᱫᱟᱹᱨᱤ ᱦᱮᱡ ᱟᱠᱟᱱ, ᱱᱚᱣᱟ ᱫᱚ ᱛᱤᱥ ᱦᱚᱸ ᱟᱞᱚ ᱵᱟᱵᱚᱱ ᱦᱟᱱᱛᱮ ᱱᱟᱛᱮ ᱦᱚᱪᱚᱣᱟᱜ ᱢᱟ᱾ ᱱᱚᱣᱟ ᱜᱮ ᱢᱟᱹᱡᱷᱤ ᱟᱠᱷᱲᱟ ᱯᱟᱨᱜᱟᱱᱟ ᱩᱥᱩᱞ ᱯᱤᱸᱰᱟᱹ ᱨᱮ, ᱱᱚᱣᱟ ᱜᱮ ᱫᱤᱥᱚᱢ ᱛᱟᱞᱟᱨᱮ, ᱱᱚᱣᱟ ᱜᱮ ᱴᱷᱟᱹᱣᱠᱟᱹ ᱛᱟᱦᱮᱱ ᱢᱟ᱾ ᱱᱚᱣᱟ ᱫᱤᱥᱚᱢ ᱫᱚ ᱥᱮᱫᱟᱭ ᱫᱤᱥᱚᱢ ᱜᱩᱨᱩ ᱥᱤᱵᱩ ᱥᱚᱨᱮᱱ ᱟᱹᱛᱩ ᱟᱹᱛᱩ ᱦᱚᱲᱮ ᱡᱟᱜᱽᱣᱟᱨ ᱠᱟᱛᱮ ᱡᱷᱟᱲᱠᱷᱚᱸᱰ ᱟᱱᱫᱳᱞᱚᱱ ᱨᱮ ᱟᱹᱭᱩᱨ ᱠᱮᱫ ᱵᱚᱱᱟᱭ ᱟᱨ ᱡᱷᱟᱲᱠᱷᱚᱸᱰ ᱮ ᱦᱟᱛᱟᱣ ᱟᱠᱟᱫ ᱵᱚᱱᱟ᱾ ᱱᱤᱛᱚᱝ ᱡᱩᱫᱤ ᱵᱟᱵᱚᱱ ᱫᱤᱥᱟᱹᱭᱟ, ᱚᱱᱟᱛᱮ ᱱᱚᱝᱠᱟᱱ ᱡᱳᱡᱚᱱᱟ ᱠᱤᱱ ᱮᱦᱚᱵ ᱟᱠᱟᱫᱼᱟ ᱯᱷᱩᱞᱳ ᱡᱷᱟᱱᱳ, ᱡᱟᱦᱟᱸᱭ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱳ, ᱱᱚᱣᱟ ᱚᱛ ᱠᱷᱟᱹᱛᱤᱨ ᱛᱮ, ᱫᱷᱟᱹᱨᱛᱤ ᱠᱷᱟᱹᱛᱤᱨ ᱛᱮ ᱢᱟᱭᱟᱝ ᱠᱚ ᱞᱤᱸᱜᱤ ᱞᱟᱜᱼᱟ, ᱩᱱᱠᱤᱱ ᱯᱷᱩᱞᱳ ᱡᱷᱟᱱᱳᱣᱟᱜ ᱧᱩᱛᱩᱢ ᱛᱮᱦᱚᱸ ᱡᱳᱡᱚᱱᱟ ᱢᱮᱱᱟᱜᱼᱟ᱾ ᱟᱵᱚ ᱱᱚᱣᱟ ᱥᱟᱶᱛᱟ ᱫᱚ ᱚᱠᱚᱭ ᱞᱟᱪᱟᱨᱮᱜᱼᱟ? ᱚᱠᱚᱭ ᱟᱵᱚᱣᱟᱜ ᱱᱟᱣᱟ ᱥᱟᱶᱛᱟ ᱫᱚᱭ ᱵᱟᱹᱲᱤᱡᱮᱜᱼᱟ? ᱦᱟᱺᱰᱤ ᱟᱨ ᱯᱟᱹᱨᱣᱟᱹ ᱛᱮ᱾ ᱡᱟᱦᱟᱸ ᱦᱤᱞᱳᱜ ᱜᱮ ᱱᱚᱣᱟ ᱥᱟᱶᱛᱟ ᱦᱟᱺᱰᱤ ᱟᱨ ᱯᱟᱹᱨᱣᱟᱹ ᱵᱟᱵᱚᱱ ᱧᱩᱭᱟ, ᱤᱱ ᱦᱤᱞᱳᱜ ᱜᱮ ᱱᱚᱣᱟ ᱫᱤᱥᱚᱢ ᱫᱚ ᱡᱚᱛᱚ ᱠᱷᱚᱱᱟᱜ ᱠᱮᱴᱮᱡ ᱦᱚᱲ ᱵᱚᱱ ᱛᱟᱦᱮᱱᱟ ᱟᱨ ᱠᱤᱥᱟᱹᱬ ᱦᱚᱲ ᱵᱚᱱ ᱛᱟᱦᱮᱱᱟ᱾ ᱟᱵᱚᱣᱟᱜ ᱫᱤᱥᱚᱢ ᱨᱮ ᱱᱤᱭᱟᱹ ᱜᱮ ᱢᱤᱫᱴᱮᱱ ᱥᱮᱫᱟᱭ ᱦᱟᱯᱲᱟᱢ ᱠᱚ ᱢᱮᱱ ᱟᱠᱟᱫᱼᱟ, ᱯᱟᱹᱨᱣᱟᱹᱢ ᱧᱩ ᱞᱮᱠᱷᱟᱱ ᱦᱩᱲᱩ ᱵᱟᱸᱫᱤ ᱟᱞᱚᱢ ᱡᱚᱰᱚᱫᱟ, ᱠᱷᱟᱹᱨᱟᱹᱭ ᱟᱞᱚᱢ ᱵᱚᱞᱚᱱᱟ, ᱵᱟᱠᱷᱟᱱ ᱡᱟ ᱡᱩᱜᱽ ᱞᱟᱹᱜᱤᱫ ᱟᱢᱟᱜ ᱫᱷᱚᱱ ᱫᱚᱭ ᱵᱟᱹᱜᱤ ᱦᱚᱴᱚ ᱟᱢᱟ᱾ ᱱᱚᱣᱟ ᱫᱚ ᱟᱹᱞᱤᱧ ᱫᱚ ᱵᱟᱹᱞᱤᱧ ᱢᱮᱱ ᱟᱠᱟᱫᱼᱟ᱾ ᱥᱮᱫᱟᱭ ᱦᱟᱯᱲᱟᱢ ᱠᱚ ᱵᱟᱦᱟ ᱥᱚᱦᱨᱟᱭ ᱨᱮᱠᱚ ᱥᱮᱨᱮᱧ ᱟᱠᱟᱫᱼᱟ, ᱱᱚᱣᱟ ᱡᱤᱣᱤ ᱫᱚ ᱦᱚᱭ ᱡᱤᱣᱤ ᱦᱟᱥᱟ ᱦᱚᱲᱢᱚ, ᱱᱤᱛ ᱢᱮᱱᱟᱜ ᱢᱮ ᱵᱤᱱᱟᱹ ᱵᱟᱹᱱᱩᱜ ᱢᱮ, ᱢᱮᱱᱠᱷᱟᱱ ᱱᱚᱣᱟ ᱫᱷᱟᱹᱨᱛᱤ ᱨᱮ ᱡᱩᱫᱤ ᱱᱟᱯᱟᱭ ᱛᱮᱢ ᱛᱟᱦᱮᱱᱟ, ᱥᱩᱞᱩᱠ ᱛᱮᱢ ᱛᱟᱦᱮᱱᱟ, ᱮᱱᱠᱷᱟᱱ ᱯᱟᱹᱨᱣᱟᱹ ᱧᱩ ᱫᱚ ᱛᱤᱥ ᱦᱚᱸ ᱟᱞᱚᱢ ᱞᱟᱦᱟᱱᱛᱤᱜᱼᱟ, ᱵᱟᱠᱷᱟᱱ ᱱᱚᱣᱟ ᱫᱤᱥᱚᱢ ᱫᱚᱢ ᱢᱮᱴᱟᱣ ᱦᱚᱴᱚ ᱠᱟᱜᱼᱟ᱾ ᱚᱱᱟᱛᱮ ᱥᱟᱱᱟᱢ ᱵᱚᱭᱦᱟ ᱠᱚ ᱥᱮ ᱱᱚᱣᱟ ᱜᱮ ᱟᱹᱞᱤᱧᱟᱜ ᱠᱟᱛᱷᱟ ᱫᱚ, आज जो साथी हर साल हम लोग आते हैं और यहाँ परिसंपत्ति भी वितरण है और हमारा युवा सम्राट